ᱟᱢᱤᱧ ᱞᱟᱹᱭᱟᱢ ᱠᱟᱱᱟ, ᱱᱚᱣᱟ ᱫᱷᱟᱹᱨᱛᱤ ᱨᱮ ᱛᱟᱦᱮᱸ ᱠᱟᱛᱮ ᱴᱟᱠᱟ ᱯᱚᱭᱥᱟ ᱦᱚᱸ ᱠᱟᱹᱢᱤ ᱵᱟᱭ ᱮᱢ ᱮᱫᱟ᱾ ᱪᱮᱫ ᱪᱤᱠᱟᱹᱭ ᱦᱩᱭᱩᱜᱼᱟ? ᱪᱮᱫ ᱪᱤᱠᱟᱹᱭ ᱦᱩᱭᱩᱜᱼᱟ ᱞᱟᱹᱭ ᱢᱮ? ᱟᱞᱚᱢ ᱩᱠᱩᱜᱼᱟ᱾ ᱮᱭᱟ, ᱩᱱᱠᱩ ᱫᱷᱩᱢᱩᱨ ᱫᱚ ᱟᱞᱚᱢ ᱡᱷᱚᱲᱟ ᱠᱚᱣᱟ᱾ ᱥᱟᱞᱟ, ᱜᱚᱴᱟ ᱢᱮᱞᱟ ᱴᱷᱮᱞᱟ ᱜᱚᱴᱟ ᱞᱤᱧ ᱫᱟᱬᱟᱱ ᱠᱟᱱᱟ, ᱟᱹᱞᱤᱧ ᱵᱟᱠᱷᱨᱟ ᱜᱮ ᱠᱩᱲᱤ ᱜᱮ ᱵᱟᱠᱚ ᱪᱟᱦᱟᱵ ᱟᱹᱜᱩᱭᱮᱫᱟ᱾ ᱮᱭᱟ, ᱴᱟᱠᱟ ᱯᱚᱭᱥᱟ ᱛᱟᱦᱮᱱ ᱨᱮᱦᱚᱸ ᱠᱟᱹᱢᱤ ᱜᱮ ᱵᱟᱭ ᱮᱢᱟ᱾ ᱪᱤᱠᱟᱭ ᱠᱟᱹᱢᱤ ᱮᱢᱟ? ᱦᱮᱞᱳ᱾ ᱱᱤᱛ ᱩᱛᱟᱹᱨᱤᱧ ᱧᱟᱢ ᱠᱮᱫᱟ ᱥᱟᱞᱟ᱾ ᱤᱧ ᱢᱟ ᱫᱩᱢᱩᱨᱤᱧ ᱞᱟᱜᱟᱣ ᱵᱟᱲᱟᱭ ᱠᱟᱱ ᱛᱟᱦᱮᱸᱫ᱾ ᱤᱧ ᱫᱚᱧ ᱢᱮᱱᱟ, ᱟᱢ ᱫᱚ ᱢᱮᱱᱫᱟ ᱱᱤᱛ ᱫᱤᱱ ᱨᱮ ᱦᱩᱭᱱᱟ ᱥᱟᱞᱟ, ᱠᱤᱪᱷᱩ ᱢᱤᱫᱴᱮᱱ ᱠᱩᱲᱤ ᱦᱚᱸ ᱵᱟᱹᱞᱤᱧ ᱧᱟᱢ ᱫᱟᱲᱮᱭᱟᱠᱚ ᱠᱟᱱᱟ᱾ ᱟᱨᱮ ᱭᱟ, ᱠᱩᱲᱤ ᱫᱚ ᱪᱤᱠᱟᱹᱢ ᱧᱟᱢ ᱠᱚᱣᱟ? ᱰᱟᱺᱜᱩᱣᱟᱹ ᱠᱚᱲᱟ ᱞᱮᱠᱟ ᱢᱮᱞᱟ ᱴᱷᱮᱞᱟᱢ ᱫᱟᱬᱟᱱᱟ, ᱛᱚᱵ ᱱᱤᱢ ᱧᱟᱢ ᱠᱚᱣᱟ᱾ ᱮᱭᱟ, ᱰᱟᱺᱜᱩᱣᱟᱹ ᱠᱚᱲᱟ ᱠᱟᱱ ᱜᱮᱭᱟᱞᱟᱝ᱾ ᱚᱱᱟᱛᱮ ᱜᱚᱴᱟ ᱛᱤᱱᱟᱹᱜ ᱰᱷᱮᱨ ᱯᱚᱭᱥᱟ ᱞᱟᱝ, ᱴᱟᱠᱟ ᱞᱟᱝ ᱠᱟᱢᱟᱣ ᱟᱹᱜᱩ ᱠᱟᱜᱼᱟ, ᱚᱱᱟ ᱯᱚᱭᱥᱟ ᱞᱟᱝ ᱪᱤᱠᱟᱹᱭᱟ? ᱟᱢᱮᱢ ᱵᱟᱲᱟᱭᱟ? ᱯᱚᱭᱥᱟ ᱴᱟᱠᱟ ᱛᱮ ᱟᱹᱞᱤᱧ ᱞᱟᱹᱭᱟᱢ ᱠᱟᱱᱟ, ᱥᱤᱠᱤ ᱯᱚᱭᱥᱟ ᱛᱮ ᱞᱤᱧ ᱠᱟᱸᱛ ᱟᱠᱟᱫᱟ ᱟᱨ ᱞᱚᱴ ᱯᱚᱭᱥᱟ ᱛᱮᱞᱤᱧ ᱫᱟᱵ ᱟᱠᱟᱫᱟ᱾ ᱮᱱ ᱨᱮᱦᱚᱸ ᱠᱩᱲᱤ ᱵᱟᱠᱚ ᱠᱩᱥᱤᱜ ᱠᱟᱱᱟ᱾ ᱪᱮᱠᱟᱭ ᱠᱩᱥᱤᱭᱟᱢᱟ ᱡᱤ? ᱮᱭᱟ, ᱵᱟᱲᱟᱭᱟᱢ? ᱢᱤᱫᱴᱮᱡ ᱨᱚᱝ ᱱᱚᱢᱵᱚᱨ ᱛᱮ ᱢᱤᱫᱴᱮᱡ ᱠᱩᱲᱤᱧ ᱯᱚᱴᱟᱣ ᱞᱮᱫᱮᱭᱟ᱾ ᱠᱩᱲᱤᱧ ᱯᱚᱴᱟᱣ ᱞᱮᱫᱮᱭᱟ, ᱞᱟᱹᱭᱟᱢ ᱠᱟᱱᱟ ᱠᱟ ᱱᱚᱝᱠᱟ ᱯᱷᱳᱱ ᱯᱷᱳᱱ ᱛᱮ, ᱯᱷᱳᱱ ᱯᱷᱳᱱ ᱛᱮ ᱞᱟᱹᱭ ᱠᱟ, ᱩᱱᱤ ᱦᱚᱸᱭ ᱨᱟᱜᱟ, ᱤᱧ ᱦᱚᱸᱧ ᱨᱟᱜᱟ᱾ ᱜᱚᱡᱚᱜ ᱢᱮ ᱨᱟᱜ ᱨᱟᱜ ᱛᱮ᱾ ᱮᱠᱟ ᱞᱟᱹᱭᱟᱢ ᱠᱟᱱᱟ, ᱢᱤᱫ ᱫᱤᱱ ᱢᱮᱞᱟ ᱦᱩᱭᱩᱜ ᱠᱟᱱ ᱛᱟᱦᱮᱸᱫ ᱜᱚᱰᱰᱟ ᱨᱮ᱾ ᱦᱮᱸ᱾ ᱜᱚᱰᱰᱟ ᱨᱮ ᱢᱮᱞᱟ ᱦᱩᱭᱩᱜ ᱠᱟᱱ ᱛᱟᱦᱮᱸᱫ᱾ ᱮᱠᱟᱞ ᱚᱸᱰᱮᱧ ᱱᱮᱰᱟᱣ ᱟᱫᱮᱭᱟ, ᱢᱟ ᱨᱮ ᱦᱤᱡᱩᱜ ᱢᱮ, ᱜᱚᱰᱰᱟ ᱨᱮᱞᱟᱝ ᱧᱟᱯᱟᱢᱟ᱾ ᱮᱠᱟᱞ ᱤᱧ ᱦᱚᱧ ᱯᱷᱚᱯᱚᱱ ᱠᱟᱱᱟ, ᱩᱱᱤ ᱦᱚᱸᱭ ᱯᱷᱚᱯᱚᱱ ᱠᱟᱱᱟ᱾ ᱮᱠᱟᱞ ᱞᱟᱹᱭᱟᱢ ᱠᱟᱱᱟ, ᱚᱠᱟ ᱴᱷᱮᱡ ᱞᱟᱹᱰᱩ ᱠᱚ ᱪᱷᱟᱠᱟᱣᱮᱫ ᱠᱟᱱ, ᱚᱱᱠᱟ ᱛᱮ ᱟᱹᱪᱩᱨ ᱪᱟᱞᱟᱜ ᱠᱟᱱᱟ᱾ ᱩᱱᱤ ᱫᱚᱢ ᱧᱮᱞ ᱟᱠᱟᱫᱮᱭᱟ ᱛᱚ ᱵᱟᱝ, ᱢᱚᱡᱟᱭ ᱥᱮ ᱵᱟᱹᱲᱤᱡᱼᱟ? ᱵᱟᱢ ᱧᱮᱞ ᱟᱠᱟᱫᱮᱭᱟ᱾ ᱮᱠᱟᱞ ᱞᱩᱛᱩᱨ ᱨᱮ ᱢᱳᱵᱟᱭᱤᱞ ᱮ ᱟᱴᱷᱲᱮ ᱟᱠᱟᱫᱟ᱾ ᱮᱠᱟᱞ ᱛᱩᱨᱟᱹᱛ ᱮ ᱚᱱᱠᱟᱢ ᱪᱟᱞᱟᱜ ᱠᱟᱱ᱾ ᱢᱟᱨ ᱦᱚᱲ ᱧᱮᱞᱛᱮ ᱮᱸᱜᱟᱢᱮ ᱤᱧ ᱫᱚ ᱩᱠᱩ᱾ ᱦᱚᱲ ᱧᱮᱞᱛᱮᱧ ᱩᱠᱩᱭᱮᱱᱟ᱾ ᱠᱚᱱᱚᱢ ᱵᱩᱡᱷᱟᱹᱣ? ᱟᱨᱮ ᱵᱟᱵᱟ, ᱱᱩᱭ ᱴᱷᱮᱱ ᱫᱚ ᱪᱤᱠᱟ ᱠᱩᱲᱤ ᱫᱚᱠᱚ ᱯᱚᱴᱟᱣᱟ? ᱮᱠᱟᱞ ᱯᱷᱳᱱ ᱫᱟ ᱦᱮᱸᱫᱟᱭᱟ, ᱮᱠᱟᱞ ᱞᱟᱹᱭ ᱠᱟᱱᱟ, "ᱦᱮᱞᱳ, ᱚᱠᱟᱨᱮ ᱢᱮᱱᱟᱢᱟ ᱨᱮ?" ᱩᱱᱤ ᱠᱩᱲᱤ ᱦᱚᱸ ᱮᱠᱫᱚᱢ ᱢᱚᱱᱮ ᱢᱮ ᱮᱠᱫᱚᱢ ᱠᱟᱹᱴᱤᱡ ᱠᱩᱲᱤ ᱞᱮᱠᱟᱢ ᱨᱚᱲ ᱱᱟᱹᱰᱤᱭᱮ᱾ ᱮᱠᱟᱞ ᱢᱮᱱᱫᱟ, "ᱤᱧ ᱫᱚ ᱜᱚᱰᱟ ᱨᱮᱧ ᱯᱟᱲᱦᱟᱜ ᱠᱟᱱᱟ, ᱦᱤᱡᱩᱜ ᱢᱮ, ᱱᱟᱥᱛᱟ ᱦᱟᱛᱟᱣ ᱦᱚᱴᱚᱣᱟᱹᱧ ᱢᱮ, ᱨᱚᱥᱜᱩᱞᱞᱟ ᱦᱟᱛᱟᱣ ᱦᱚᱴᱚᱣᱟᱹᱧ ᱢᱮ᱾" ᱜᱟᱨᱞᱥ ᱦᱳᱥᱴᱮᱞ ᱨᱮ ᱞᱟᱹᱭᱮᱱᱟ᱾ ᱟᱨ ᱱᱩᱭ ᱵᱚᱠᱟ ᱫᱚᱭ ᱵᱟᱲᱟᱭ ᱠᱟᱱᱟ, ᱮᱠᱟᱞ ᱟᱡ ᱫᱚ ᱨᱚᱲ ᱟᱸᱡᱚᱢ ᱛᱮ ᱢᱮᱱ ᱠᱮᱫᱟ, "ᱤᱧ ᱫᱚ ᱟᱹᱰᱤ ᱢᱚᱡᱽ ᱠᱩᱲᱤᱧ ᱯᱚᱴᱟᱣ ᱠᱟᱫᱮᱭᱟ᱾" ᱟᱨ ᱪᱟᱞᱟᱣ ᱱᱟᱞᱤᱧ, ᱮᱠᱟᱞᱮ ᱧᱮᱞ ᱠᱮᱫᱮᱭᱟᱞᱤᱧ, ᱩᱱᱤ ᱠᱩᱲᱤ ᱦᱚᱸ ᱚᱢ ᱛᱟᱲᱟᱢ ᱱᱟᱰᱤᱭᱮ᱾ ᱟᱫᱚ ᱵᱚᱠᱟ, ᱟᱢ ᱫᱚ ᱨᱚᱲ ᱛᱮᱜᱮᱢ ᱟᱢ ᱫᱚᱢ ᱵᱩᱞ ᱮᱱᱟ᱾ ᱞᱟᱦᱟᱨᱮ ᱠᱩᱲᱤ ᱧᱮᱞ ᱢᱮ, ᱪᱮᱫ ᱞᱮᱠᱟᱱ ᱠᱩᱲᱤ ᱠᱟᱱᱟᱭ, ᱚᱱᱠᱟᱱᱤᱡ ᱯᱚᱴᱟᱣ ᱮᱢ᱾ ᱟᱨᱮ, ᱨᱚᱲ ᱨᱮᱭᱟᱜ ᱫᱷᱮᱡ ᱵᱟᱹᱱᱩᱜ ᱛᱟᱭᱟ᱾ ᱥᱟᱞᱟ, ᱢᱤᱫ ᱫᱤᱱ ᱤᱧ ᱢᱟᱢᱟ ᱴᱷᱮᱱ ᱤᱧ ᱤᱫᱤ ᱠᱮᱫᱮᱭᱟ᱾ ᱤᱧ ᱢᱟᱢᱟ ᱴᱷᱮᱱ ᱞᱟᱹᱭᱟᱢ ᱠᱟᱱᱟ, ᱚᱸᱰᱮ ᱞᱤᱧ ᱛᱟᱦᱮᱸᱭᱮᱱᱟ᱾ ᱛᱟᱦᱮᱸᱭᱮᱱᱟᱞᱤᱧ 2 ᱫᱤᱱ᱾ ᱞᱟᱦᱟ ᱦᱤᱞᱳᱜ ᱫᱟᱠᱟ ᱠᱚ ᱥᱩᱨ ᱞᱤᱧ ᱠᱟᱱᱟ᱾ ᱥᱩᱨ ᱞᱤᱧ ᱠᱟᱱᱟ ᱠᱚ, ᱟᱫᱚ ᱠᱚ ᱢᱮᱛᱟᱭ ᱠᱟᱱᱟ, "ᱦᱮᱸᱫᱟ ᱵᱟᱹᱵᱩ, ᱵᱩᱞᱩᱝ ᱫᱚ ᱪᱮᱫ ᱞᱮᱠᱟ?" ᱱᱩᱭ ᱵᱤᱫᱷᱩᱣᱟᱹ ᱦᱚᱯᱚᱱ ᱢᱟᱢ ᱨᱚᱲ ᱠᱟᱱ, 5 ᱴᱟᱠᱟ ᱯᱮᱠᱮᱴ᱾ ᱵᱩᱞᱩᱝ ᱫᱚ ᱚᱸᱰᱮ ᱫᱚᱭ ᱢᱮᱱᱫᱟ, ᱡᱚᱡᱚᱢ ᱛᱩᱞᱩᱡ ᱫᱚ ᱠᱷᱟᱨᱟ ᱜᱮᱭᱟ ᱥᱮ ᱥᱟᱵᱟᱜ ᱜᱮᱭᱟ? ᱥᱩᱣᱟᱹᱨ ᱠᱟ ᱢᱟᱛᱷᱟ ᱠᱟ ᱜᱩᱨᱤᱡ ᱵᱚᱦᱚᱜ᱾ ᱪᱮᱫᱟᱭᱟᱭ ᱢᱮᱱᱫᱟ, ᱵᱩᱞᱩᱝ ᱫᱚ 5 ᱴᱟᱠᱟ ᱯᱮᱠᱮᱴ᱾ ᱚᱱᱠᱟ ᱠᱚ ᱨᱚᱲᱟ? ᱪᱮᱫ ᱞᱮᱠᱟ ᱠᱚ ᱨᱚᱲᱟ ᱛᱚᱵᱮ? ᱮᱭᱟ, ᱵᱩᱞᱩᱝ ᱫᱚ ᱢᱚᱡᱽ ᱪᱚᱭ ᱠᱩᱞᱤ ᱠᱟᱜ ᱢᱮᱭᱟ, ᱥᱟᱵᱟᱜ ᱜᱮᱭᱟ ᱥᱮ ᱠᱷᱟᱨᱟ ᱜᱮᱭᱟ? ᱤᱧ ᱫᱚ ᱪᱤᱠᱟᱧ ᱵᱟᱲᱟᱭ ᱠᱟᱱᱟ? ᱟᱡ ᱜᱮ ᱞᱟᱹᱭ ᱫᱤᱧᱟ ᱠᱚ, ᱡᱟᱦᱟᱸᱭ ᱠᱚ ᱠᱩᱞᱤᱢ ᱠᱷᱟᱱ ᱵᱩᱞᱩᱝ ᱫᱚ ᱪᱮᱫ ᱞᱮᱠᱟ? ᱟᱫᱚ 5 ᱴᱟᱠᱟ ᱯᱚᱠᱮᱴ ᱵᱟᱠᱚ ᱟᱹᱠᱷᱨᱤᱧ ᱮᱫᱟ᱾ ᱢᱤᱫ ᱫᱤᱱᱮ ᱢᱮᱛᱟᱣ ᱫᱤᱧᱟ, ᱦᱮᱸᱫᱟᱭᱟ, ᱥᱤᱭᱟᱹᱲ ᱠᱟᱹᱴᱷᱟᱹ ᱢᱟᱹᱡᱷᱤ ᱦᱟᱲᱟᱢ ᱠᱩᱲᱤ ᱯᱚᱴᱟᱣ ᱮ᱾ ᱪᱟᱞᱟᱣ ᱱᱟᱞᱤᱧ, ᱵᱟᱲᱜᱮ ᱞᱟᱛᱟᱨ ᱨᱮ ᱫᱩᱲᱩᱵ ᱛᱷᱟᱠᱟᱣ ᱠᱟᱱᱟ, ᱥᱤᱠᱲᱤ ᱢᱟᱫᱷᱟᱲᱟ ᱠᱚᱨᱮ ᱠᱚ ᱜᱮᱨᱮᱧ ᱠᱟᱱ᱾ ᱫᱩᱲᱩᱵ ᱫᱩᱲᱩᱵ ᱛᱮ ᱫᱩᱲᱩᱵ ᱛᱷᱟᱠᱟᱣ ᱦᱚᱪᱚ ᱠᱤᱫᱤᱧᱟ, ᱟᱡ ᱫᱚ ᱪᱟᱞᱟᱣ ᱠᱟᱱᱟ ᱚᱸᱰᱮ᱾ ᱫᱤᱱ ᱨᱮᱭᱟᱜ ᱠᱮᱥᱮ ᱛᱟᱦᱮᱸ ᱠᱟᱱᱟ, ᱛᱤᱠᱤᱱ ᱛᱟᱦᱮᱸ ᱠᱟᱱᱟ, ᱥᱤᱛᱩᱝ ᱫᱤᱱ᱾ ᱩᱱᱤ ᱠᱩᱲᱤ ᱟᱡ ᱵᱟᱵᱟ ᱫᱚ ᱥᱟᱹᱲᱤᱢᱮ ᱫᱟᱵ ᱮᱫ ᱛᱟᱦᱮᱸᱫ, ᱟᱨ ᱠᱩᱲᱤ ᱫᱚ ᱞᱟᱛᱟᱨ ᱠᱷᱚᱡ ᱮ ᱛᱚᱞᱮᱫ ᱛᱟᱦᱮᱸᱫ᱾ ᱩᱱᱤ ᱠᱩᱲᱤ ᱫᱚ ᱮᱠᱟᱧ ᱞᱟᱹᱭᱟᱢ ᱠᱟᱱᱟ, ᱢᱮᱛᱟᱭ ᱠᱟᱱᱟ, ᱟᱡ ᱵᱟᱵᱟᱭ ᱢᱮᱛᱟᱭ ᱠᱟᱱᱟ, "ᱦᱮᱸᱫᱟ ᱵᱤᱴᱤ, ᱛᱟᱵ ᱢᱮ᱾" ᱟᱭᱳ ᱦᱚᱲ ᱫᱚᱭ ᱵᱟᱲᱟᱭᱟ ᱛᱟᱵ ᱫᱚ ᱪᱮᱫ ᱞᱮᱠᱟ ᱠᱚ ᱛᱟᱵᱟ᱾ ᱩᱱᱤ ᱟᱭᱳ ᱦᱚᱲᱮ ᱤᱧ ᱠᱚᱭᱚᱜ ᱢᱟᱱᱮ ᱩᱱᱤ ᱫᱚᱭ ᱫᱟᱫᱟᱵ ᱠᱟᱱᱟ, ᱩᱱᱤ ᱫᱚ ᱵᱚᱞᱮ ᱥᱟᱹᱞᱟᱹᱠ ᱛᱮ ᱜᱩᱛᱩᱭᱫᱟ᱾ ᱛᱚᱵᱮ ᱵᱚᱞᱮ ᱫᱟᱫᱟᱵ ᱠᱟᱱᱟ᱾ ᱩᱱᱤ ᱧᱮᱞ ᱛᱮ ᱢᱟ ᱤᱧ ᱢᱟᱹᱞᱩᱢ ᱟᱹᱰᱤ ᱟᱠᱟᱱ᱾ ᱩᱱᱤ ᱠᱩᱲᱤ ᱫᱚ ᱢᱮ, "ᱦᱮᱸ ᱵᱟᱹᱵᱩ, ᱦᱮᱸ ᱵᱤᱴᱤ, ᱚᱱᱟ ᱯᱚᱪᱷᱤᱢ ᱥᱮᱫ ᱛᱟᱵ ᱢᱮ᱾" ᱩᱱᱤ ᱢᱟ ᱚᱠᱟ ᱥᱮᱫ ᱵᱟ? ᱱᱟᱛᱮ ᱧᱚᱜ᱾ ᱚᱠᱟ ᱞᱮᱠᱟᱭ ᱜᱩᱛᱩ ᱠᱮᱫᱮᱭᱟ, ᱚᱱᱟ ᱫᱷᱟᱲᱟ ᱯᱷᱚᱥ ᱢᱟᱛᱮᱢ ᱜᱩᱛᱩ ᱠᱮᱫᱮᱭᱟ᱾ ᱤᱧ ᱫᱚ ᱮᱠᱟᱱ ᱠᱚᱭᱚᱜ ᱢᱚᱡᱽ ᱟᱠᱟᱫ, ᱱᱩᱭ ᱫᱚ ᱪᱮᱫ ᱮ ᱪᱤᱠᱟᱹ ᱠᱮᱫᱟ ᱵᱩᱡᱷᱟᱹᱣ ᱵᱟᱹᱧ ᱧᱟᱢ ᱞᱮᱫᱟ᱾ ᱠᱩᱲᱤ ᱯᱚᱴᱟᱣ ᱞᱤᱧ ᱪᱟᱞᱟᱣ ᱟᱠᱟᱱᱟ, ᱠᱩᱲᱤ ᱯᱚᱴᱟᱣ ᱨᱮᱭᱟᱜ ᱫᱷᱮᱡᱟ ᱵᱟᱹᱱᱩᱜ ᱛᱟᱹᱞᱤᱧ᱾ ᱟᱪᱪᱷᱟ, ᱢᱤᱫᱴᱮᱡ ᱠᱟᱛᱷᱟᱧ ᱢᱮᱱᱟ᱾ ᱦᱮᱸ᱾ ᱟᱞᱟᱝ ᱨᱮᱱ ᱜᱚᱜᱚ ᱦᱚᱸ ᱵᱟᱹᱱᱩᱜ ᱠᱚᱣᱟ, ᱵᱟᱹᱱᱩᱜ᱾ ᱵᱟᱵᱟ ᱦᱚᱸ ᱵᱟᱹᱱᱩᱜ ᱠᱚᱣᱟ᱾ ᱵᱟᱵᱟ ᱦᱚᱸ ᱵᱟᱹᱱᱩᱜ᱾ ᱮᱭᱟ, ᱟᱢ ᱞᱟᱦᱟ ᱞᱟᱝ ᱵᱟᱹᱦᱩ ᱢᱟ ᱥᱮ ᱤᱧ ᱞᱟᱦᱟ ᱞᱟᱝ ᱵᱟᱹᱦᱩᱣᱟᱹᱧᱟ? ᱤᱧ ᱞᱟᱦᱟ, ᱤᱧ ᱞᱟᱦᱟ᱾ ᱦᱮᱸ? ᱤᱧ ᱞᱟᱦᱟ᱾ ᱟᱢ ᱞᱟᱦᱟ ᱞᱟᱝ ᱵᱟᱹᱦᱩ ᱢᱟ᱾ ᱦᱟᱯᱳᱭ, ᱦᱟᱯᱳᱭ᱾ ᱤᱧ ᱢᱟᱧ ᱠᱟᱹᱴᱤᱡ ᱜᱮ᱾ ᱵᱟᱝ, ᱟᱢ ᱞᱟᱦᱟ, ᱟᱢ ᱞᱟᱦᱟ᱾ ᱟᱢ ᱞᱟᱦᱟᱢ ᱵᱟᱹᱦᱩ ᱡᱚᱱᱟᱜ ᱠᱷᱟᱡ, ᱟᱢ ᱵᱟᱹᱦᱩᱧ ᱦᱤᱞᱤᱭᱮᱭᱟ᱾ ᱮᱱᱛᱮ ᱠᱟᱛᱷᱟ ᱫᱚ ᱪᱮᱫᱟᱜ ᱤᱧ ᱢᱮᱱᱟ, ᱡᱚᱠᱷᱚᱱ ᱟᱢ ᱞᱟᱝ ᱵᱟᱹᱦᱩ ᱞᱟᱦᱟᱣᱟᱢ ᱠᱷᱟᱡ, ᱟᱢ ᱫᱚᱢ ᱠᱟᱹᱴᱤᱡ ᱵᱚᱭᱦᱟ ᱠᱟᱱᱟ᱾ ᱦᱮᱸ᱾ ᱟᱢ ᱫᱚᱢ ᱠᱟᱹᱴᱤᱡ ᱵᱚᱭᱦᱟ ᱠᱟᱱᱟ᱾ ᱡᱟᱦᱟᱱᱟᱜ ᱜᱮ ᱩᱱᱤ ᱫᱚ ᱠᱚᱭ ᱦᱚᱧ ᱠᱚᱭ ᱫᱟᱲᱮᱭᱟᱭᱟ᱾ ᱠᱚᱭ ᱫᱟᱲᱮᱭᱟᱭᱟᱢ? ᱵᱟᱞᱟᱝ ᱡᱩᱛᱩᱜ ᱠᱷᱟᱱ ᱞᱟᱝ ᱵᱷᱮᱜᱟᱨᱚᱜᱼᱟ᱾ ᱟᱨ ᱫᱟ, ᱤᱧ ᱫᱚ ᱤᱱᱟᱹᱜ ᱥᱤᱭᱟᱹᱜ ᱵᱟᱹᱧ ᱵᱟᱲᱟᱭᱟ, ᱟᱞᱚᱢ ᱵᱷᱮᱜᱟᱨᱤᱧᱟᱹ᱾ ᱵᱟᱱᱟ ᱦᱚᱲ ᱜᱮ ᱢᱤᱞᱤ ᱡᱩᱞᱤ ᱛᱮᱞᱟᱝ ᱪᱟᱞᱟᱜᱼᱟ, ᱵᱟᱱᱟ ᱦᱚᱲ ᱜᱮᱞᱟᱝ ᱥᱤᱭᱟ᱾ ᱚᱠᱟᱭᱟᱢ, ᱤᱧ ᱥᱤᱭᱟᱹᱜ ᱦᱚᱸ ᱵᱟᱹᱧ ᱵᱟᱲᱟᱭᱟ, ᱟᱞᱚᱢ ᱥᱤ ᱦᱚᱪᱚᱭᱤᱫᱤᱧ ᱠᱟᱱᱟ᱾ ᱢᱤᱫ ᱫᱤᱱᱤᱧ ᱨᱤᱭᱟᱹᱣ ᱫᱤ ᱠᱟᱱᱟ, ᱦᱮᱸᱫᱟᱭᱟ᱾ ᱵᱟᱨ ᱦᱟᱨᱣᱟ ᱨᱮ ᱵᱟᱝᱢᱟ ᱢᱳᱫᱤ ᱥᱚᱨᱠᱟᱨ ᱮ ᱦᱤᱡᱩᱜ ᱠᱟᱱ᱾ ᱢᱳᱫᱤ ᱥᱚᱨᱠᱟᱨ ᱮ ᱦᱤᱡᱩᱜ ᱠᱟᱱᱟ, ᱟᱹᱞᱤᱧ ᱫᱚ ᱟᱜ ᱵᱟᱜ ᱰᱟᱹᱵᱽᱨᱟᱹ ᱠᱟᱛᱮ ᱞᱟᱹᱭᱟᱢ ᱠᱟᱱᱟ, ᱪᱮᱫ ᱚᱠᱟ ᱨᱮᱞᱤᱧ ᱰᱟᱹᱵᱽᱨᱟᱹ ᱮᱱᱟ? ᱯᱩᱠᱷᱨᱤ ᱨᱮ᱾ ᱚᱠᱟ ᱞᱮᱠᱟᱧ ᱩᱱᱩᱢ ᱪᱟᱞᱟᱜ ᱠᱟᱱ ᱛᱟᱦᱮᱸᱫ, ᱵᱷᱤᱛᱨᱤ ᱥᱮᱫ ᱞᱟᱹᱭᱟᱢ ᱠᱟᱱᱟ, ᱥᱚᱵᱚᱜ ᱡᱚᱲᱤ ᱠᱚ ᱛᱩᱯᱩ ᱟᱠᱟᱫ ᱛᱟᱦᱮᱸᱫ᱾ ᱩᱱᱩᱢ ᱢᱟᱧ ᱩᱱᱩᱢ ᱪᱟᱞᱟᱜ, ᱵᱟᱹᱲᱤᱭᱟᱹ ᱛᱮ ᱚᱠᱟ ᱞᱮᱠᱟ ᱠᱷᱩᱱᱴᱤ ᱠᱚ ᱵᱤᱫ ᱠᱟᱫᱟ, ᱚᱱᱟ ᱨᱮ ᱞᱟᱹᱭᱟᱢ ᱠᱟᱱᱟ, ᱛᱟᱹᱠᱤᱡ ᱫᱟᱨᱟᱢ ᱱᱟ᱾ ᱛᱟᱹᱠᱤᱡ ᱫᱟᱨᱟᱢ ᱮᱱ ᱠᱷᱟᱱ ᱫᱚ ᱞᱟᱹᱭᱟᱢ ᱠᱟᱱᱟ, ᱡᱟᱦᱟᱸ ᱞᱮᱠᱟᱧ ᱰᱟᱹᱵᱽᱨᱟᱹᱭᱮᱱᱟ, ᱰᱟᱹᱵᱽᱨᱟᱹᱭᱮᱱ ᱠᱷᱟᱱ ᱞᱟᱹᱭᱟᱢ ᱠᱟᱱᱟ, ᱚᱲᱟᱜ ᱛᱮᱧ ᱫᱟᱹᱲ ᱤᱫᱤ ᱠᱮᱫᱟ, ᱱᱟᱣᱟ ᱱᱟᱣᱟ ᱱᱟ ᱵᱟᱹᱲᱤᱭᱟᱹ ᱛᱮ ᱡᱤᱱᱥ ᱯᱮᱱᱴ ᱠᱚ ᱩᱰᱩᱠ ᱟᱹᱫᱤᱧᱟ᱾ ᱩᱰᱩᱠ ᱟᱹᱫᱤᱧ ᱠᱟᱛᱮ ᱞᱟᱹᱭᱟᱢ ᱠᱟᱱᱟ, ᱚᱠᱟ ᱴᱷᱮᱡ ᱠᱚ ᱪᱤᱠᱟᱹᱭᱟ ᱵᱟᱠᱚ ᱪᱤᱠᱟᱹᱭᱟ, ᱠᱷᱟᱹᱞᱤᱧ ᱵᱟᱴᱚᱱ ᱠᱮᱫᱟ᱾ ᱟᱨᱤᱧ ᱞᱟᱹᱭᱟᱢ ᱠᱟᱱᱟ, ᱨᱤᱡᱟᱨᱵᱷ ᱜᱟᱹᱰᱤ ᱛᱟᱦᱮᱸ ᱠᱟᱱᱟ, ᱚᱱᱟ ᱨᱤᱧ ᱫᱮᱡ ᱠᱟᱛᱮᱧ ᱪᱟᱞᱟᱣ ᱮᱱᱟ᱾ ᱪᱟᱞᱟᱣ ᱱᱟᱹᱧ, ᱪᱮᱫ ᱭᱟ, ᱦᱟᱸᱰᱮ ᱢᱟ ᱵᱷᱟᱥᱚᱱ ᱢᱚᱠᱚᱧ ᱢᱳᱫᱤ ᱥᱚᱨᱠᱟᱨ ᱦᱚᱸ, ᱩᱱᱤ ᱵᱷᱟᱥᱚᱱ ᱢᱚᱠᱚᱧ ᱵᱟᱫ ᱠᱟᱛᱮ ᱞᱟᱹᱭᱟᱢ ᱠᱟᱱᱟ, ᱦᱟᱱᱮᱧ ᱪᱟᱞᱟᱣ ᱮᱱᱟ ᱮᱠᱟ ᱜᱟᱹᱰᱤ ᱧᱮᱧᱮᱞ, ᱩᱰᱟᱹᱜ ᱜᱟᱹᱰᱤ ᱫᱚᱢ ᱧᱮᱞ ᱥᱟᱫᱚᱜᱼᱟ ᱛᱚ ᱵᱟᱝ? ᱩᱰᱟᱹᱜ ᱜᱟᱹᱰᱤ ᱴᱷᱮᱱ ᱪᱟᱞᱟᱣ ᱮᱱᱟ, ᱮᱠᱟ ᱞᱟᱦᱟ ᱨᱮᱧ ᱛᱤᱸᱜᱩ ᱟᱠᱟᱱᱟ᱾ ᱩᱱᱤ ᱵᱤᱫᱷᱣᱟ ᱢᱳᱫᱤ ᱥᱚᱨᱠᱟᱨ ᱦᱚᱸᱢ ᱫᱮᱡ ᱮᱱ, ᱮᱠᱟ ᱛᱟᱭᱱᱚᱢ ᱥᱮᱫ ᱞᱟᱹᱭᱟᱢ ᱠᱟᱱᱟ, ᱪᱩᱯᱤ ᱚᱱᱟ ᱯᱟᱝᱠᱷᱟ ᱟᱹᱪᱩᱨᱚᱜ ᱮᱦᱚᱵ ᱮᱱᱟ᱾ ᱮᱠᱟ ᱞᱟᱹᱭᱟᱢ ᱠᱟᱱᱟ, ᱫᱷᱩᱲᱤ ᱫᱚ ᱰᱤᱜ ᱰᱤᱜᱟᱹᱣ ᱮᱦᱚᱵ ᱮᱱᱟ᱾ ᱡᱚᱛᱚ ᱦᱚᱲᱟᱜ ᱢᱮᱫ ᱨᱮ ᱫᱷᱩᱲᱤ ᱵᱚᱞᱚᱭᱮᱱᱟ᱾ ᱮᱠᱟ ᱞᱟᱹᱭᱟᱢ ᱠᱟᱱᱟ, ᱵᱟᱝ ᱫᱚᱧ ᱪᱮᱧᱡᱽ ᱟᱠᱟᱫ ᱫᱚ ᱵᱟᱹᱧ ᱪᱮᱧᱡᱽ ᱟᱠᱟᱫ, ᱞᱟᱹᱭᱟᱢ ᱠᱟᱱᱟ, ᱤᱧ ᱠᱷᱚᱡ ᱞᱟᱦᱟᱨᱮ ᱢᱤᱫᱴᱮᱡ ᱜᱤᱫᱽᱨᱟᱹ ᱵᱟᱫᱟᱢ ᱡᱚᱢ ᱠᱟᱛᱮ ᱯᱚᱞᱚᱛᱷᱤᱱᱮ ᱜᱤᱰᱤ ᱟᱠᱟᱫ᱾ ᱯᱚᱞᱚᱛᱷᱤᱱᱮ ᱜᱤᱰᱤ ᱟᱠᱟᱫ᱾ ᱚᱠᱟ ᱞᱮᱠᱟ ᱦᱚᱭ ᱵᱟᱡᱟᱣ ᱮᱱᱟ, ᱞᱟᱹᱭᱟᱢ ᱠᱟᱱᱟ, ᱯᱚᱞᱚᱛᱷᱤᱱ ᱨᱮ, ᱯᱚᱞᱚᱛᱷᱤᱱ ᱢᱟ ᱱᱟᱰᱮᱭᱟ ᱪᱮᱧᱡᱽ ᱴᱷᱮᱡ ᱰᱷᱟᱝ ᱟᱠᱟᱱ᱾ ᱚᱱᱮ ᱪᱚ ᱞᱟᱹᱭᱟᱢ ᱠᱟᱹᱱᱟᱹᱧ, ᱵᱩᱡᱷᱟᱹᱣ ᱠᱤᱫᱟᱹᱧ, ᱦᱮᱸ, ᱱᱟᱰᱮ ᱫᱚ ᱵᱟᱹᱧ ᱪᱮᱧᱡᱽ ᱟᱠᱟᱫᱟ᱾ ᱟᱪᱪᱷᱟ, ᱞᱟᱹᱭ ᱢᱮ᱾ ᱦᱳᱭ ᱠᱟᱱᱟ ᱭᱟ᱾ ᱟᱪᱪᱷᱟ, ᱞᱟᱹᱭ ᱢᱮ᱾ ᱦᱮᱸ᱾ ᱱᱚᱜᱼᱚᱭ ᱠᱩᱲᱤ ᱯᱚᱴᱟ ᱢᱟᱞᱟᱝ ᱵᱟᱲᱟᱭᱟ ᱥᱮ ᱵᱟᱢ ᱵᱟᱲᱟᱭᱟ? ᱵᱟᱵᱟ ᱦᱚᱲ ᱵᱟᱵᱟ ᱦᱚᱲ ᱞᱟᱝ ᱛᱟᱦᱮᱱᱟ᱾ ᱵᱟᱵᱟ ᱦᱚᱲ ᱵᱟᱵᱟ ᱦᱚᱲ ᱞᱟᱝ ᱛᱟᱦᱮᱱᱟ᱾ ᱵᱟᱞᱟᱝ ᱟᱹᱥᱩᱞᱚᱜᱼᱟ? ᱟᱹᱥᱩᱞᱚᱜᱼᱟ᱾ ᱟᱢ ᱫᱟᱠᱟᱭ ᱢᱮ, ᱤᱧ ᱫᱟᱜ ᱤᱧ ᱞᱩ ᱟᱹᱜᱩᱭᱟ᱾ ᱦᱮᱸᱫᱟᱭᱟ, ᱟᱫᱚ ᱤᱧ ᱢᱟ ᱧᱤᱫᱟᱹ ᱯᱮᱱᱴ ᱨᱮᱧ ᱡᱚᱨᱚᱭᱟᱭᱮ, ᱚᱱᱟ ᱫᱚ ᱪᱮᱫ ᱦᱩᱭᱩᱜ ᱠᱟᱱᱟ? ᱮᱭᱟ, ᱚᱱᱟ ᱫᱚ ᱥᱟᱯᱱᱟ ᱨᱮᱭᱟᱜ ᱠᱟᱛᱷᱟ ᱠᱟᱱᱟ᱾ ᱥᱟᱯᱱᱟ ᱨᱮᱭᱟᱜ? ᱠᱩᱠᱢᱩ ᱛᱚᱧ ᱧᱟᱢ ᱫᱟ, ᱤᱧ ᱫᱚ ᱵᱚᱞᱮᱧ ᱵᱟᱹᱦᱩ ᱡᱚᱱᱟᱜᱼᱟ᱾ ᱟᱫᱚ ᱤᱧ ᱢᱟᱧ ᱜᱤᱫᱽᱨᱟᱹ ᱜᱮ, ᱟᱫᱚ ᱟᱢ ᱫᱚ ᱟᱢ ᱞᱟᱦᱟ ᱵᱟᱹᱦᱩ ᱟᱪᱪᱷᱟ᱾ ᱡᱚᱱᱟᱜ ᱢᱮ, ᱦᱤᱞᱤᱭᱮᱭᱟ᱾ ᱡᱚᱠᱷᱚᱱ ᱢᱤᱫᱴᱮᱡ ᱠᱩᱲᱤ ᱞᱟᱝ ᱠᱟᱛᱷᱟᱣ ᱠᱟᱣᱫᱮᱭᱟ, ᱦᱮᱸ᱾ ᱵᱟᱰᱟᱭ ᱨᱮᱦᱚᱸ ᱵᱟᱞᱟᱝ ᱵᱟᱰᱟᱭ ᱨᱮᱦᱚᱸ, ᱟᱫᱚ ᱪᱤᱠᱟᱛᱮ ᱞᱮᱴ ᱠᱮᱫᱟ? ᱟᱨᱮ ᱡᱮ ᱠᱩᱲᱤᱭᱟᱜ ᱩᱱᱤ ᱵᱩᱡᱷᱟᱹᱣ ᱠᱟᱱᱟ ᱢᱳᱵᱟᱭᱤᱞ ᱨᱮ ᱯᱚᱭᱥᱟ ᱵᱟᱹᱱᱩᱜ ᱛᱟᱭᱟ᱾ ᱢᱳᱵᱟᱭᱤᱞ ᱨᱮ ᱯᱚᱭᱥᱟ ᱵᱟᱹᱱᱩᱜ ᱛᱟᱭᱟ? ᱥᱟᱞᱟ ᱤᱧᱟᱜ ᱢᱳᱵᱟᱭᱤᱞ ᱥᱟᱞᱟ ᱴᱟᱣᱟᱨ ᱡᱟᱭᱜᱟ ᱨᱮᱧ ᱫᱚᱦᱚ ᱠᱟᱜ ᱠᱟᱱᱟ᱾ ᱥᱟᱴᱟᱜ ᱛᱤᱨᱤ ᱛᱮ ᱞᱟᱜᱟᱜᱼᱟ᱾ ᱟᱭᱳ ᱦᱚᱲ ᱫᱚ ᱚᱠᱟ ᱴᱷᱮᱱ ᱢᱳᱵᱟᱭᱤᱞ ᱮ ᱫᱚᱦᱚ ᱠᱟᱜᱼᱟ? ᱟᱨᱮ ᱟᱢᱤᱧ ᱢᱮᱛᱟᱜ ᱢᱮ ᱛᱟᱦᱮᱸ, ᱯᱷᱳᱱ ᱱᱚᱢᱵᱚᱨ ᱫᱚ ᱟᱞᱚᱢ ᱮᱢᱟᱭᱟ᱾ ᱥᱟᱞᱟ ᱰᱟᱭᱨᱮᱠᱴ ᱟᱢ ᱠᱟᱛᱷᱟ ᱟᱭ ᱢᱮ, ᱦᱤᱡᱩᱜᱼᱟ ᱱᱚᱰᱮ ᱰᱤᱸᱰᱟᱹ ᱨᱮ᱾ ᱵᱟᱲᱮ ᱫᱟᱨᱮ ᱵᱩᱴᱟᱹ ᱨᱮ ᱠᱷᱤᱡᱩᱨ ᱫᱟᱨᱮ ᱢᱟᱱᱮ ᱞᱟᱹᱭ ᱟᱭ ᱢᱮ᱾ ᱮᱴᱟᱜ ᱮᱴᱟᱜ ᱜᱮ ᱢᱮᱛᱟ ᱠᱚ, ᱚᱱᱟ ᱨᱮᱜᱮ ᱵᱟᱠᱚ ᱦᱤᱡᱩᱜ ᱠᱟᱱᱟ᱾ ᱟᱪᱪᱷᱟ, ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱡᱟᱦᱟᱸ ᱛᱤᱱᱟᱹᱜ ᱯᱚᱭᱥᱟ ᱴᱟᱠᱟ ᱞᱟᱜᱟᱣᱱᱟ, ᱡᱚ ᱞᱟᱝ ᱨᱚᱦᱚᱭ ᱦᱚᱪᱚ ᱠᱮᱫᱟ᱾ ᱦᱮᱸ᱾ ᱨᱚᱦᱚᱭ ᱡᱚᱠᱷᱮᱡ ᱨᱮᱭᱟᱜ ᱡᱚᱱ ᱜᱮ, ᱚᱱᱟ ᱵᱤᱞᱤᱜᱼᱟ, ᱵᱤᱞᱤ ᱡᱚᱠᱷᱮᱡ ᱦᱚᱸ ᱜᱮᱫ ᱦᱚᱪᱚᱭᱮᱢ ᱡᱚᱱ ᱜᱮ᱾ ᱟᱢ ᱟᱞᱟᱝ ᱫᱚ ᱪᱮᱫ ᱥᱟᱨᱮᱡ ᱟᱞᱟᱝᱟ? ᱪᱮᱫ ᱥᱟᱨᱮᱡ ᱟᱢᱟ? ᱫᱟᱨᱮ ᱥᱟᱨᱮᱡ ᱟᱢᱟ᱾ ᱦᱟᱱᱟᱴᱟᱜ ᱚᱲᱟᱜ ᱨᱮᱱ ᱤᱧ ᱦᱤᱞᱤ ᱛᱟᱹᱠᱤᱱ ᱨᱤᱡᱷᱟᱹ ᱦᱤᱞᱳᱜ ᱠᱤᱱ ᱡᱷᱟᱜᱽᱲᱟᱜ ᱠᱟᱱᱟ᱾ ᱨᱤᱡᱷᱟᱹ ᱦᱤᱞᱳᱜ ᱠᱤᱱ ᱡᱷᱟᱜᱽᱲᱟᱜ ᱠᱟᱱᱟ, ᱜᱟᱹᱭ ᱢᱟᱞ ᱡᱟᱞ ᱢᱟ ᱵᱟᱹᱱᱩᱜ ᱠᱚ, ᱪᱮᱫ ᱛᱮᱠᱤᱱ ᱥᱤᱭᱟ? ᱟᱫᱚᱭ ᱢᱮᱛᱟᱭ ᱠᱟᱱᱟ, ᱦᱮᱸᱫᱟ ᱰᱟᱹᱝᱨᱟᱹ, ᱜᱟᱹᱭ ᱢᱟᱞ ᱡᱟᱞ ᱢᱮᱭᱟ ᱵᱟᱹᱱᱩᱜ ᱠᱚ ᱛᱚ, ᱪᱮᱫ ᱛᱮᱢ ᱥᱤᱭᱟ? ᱫᱷᱟᱲᱟ ᱨᱮ ᱯᱟᱞ ᱵᱟᱹᱭᱥᱟᱹᱣ ᱡᱚᱝ ᱢᱮ ᱟᱨ ᱡᱤᱠᱤ ᱟᱹᱪᱩᱨᱚᱜ ᱢᱮ᱾ ᱟᱨᱮ ᱵᱟᱵᱟ ᱦᱚᱲ ᱫᱚ ᱮᱠᱟᱞᱮ ᱡᱚᱴᱮᱫ ᱱᱟ ᱫᱷᱟᱲᱟ ᱵᱮᱪᱟᱨᱟ᱾ ᱩᱱᱟᱹᱜ ᱥᱟᱹᱨᱭᱟᱹ ᱦᱚᱸ ᱵᱟᱠᱚ ᱮᱜᱮᱨᱟ᱾ ᱟᱪᱪᱷᱟ, ᱪᱮᱫ ᱦᱚᱸ ᱵᱟᱝ ᱠᱟᱱᱟ, ᱟᱸᱡᱚᱢ ᱢᱮ᱾ ᱩᱱᱤ ᱫᱚᱢ ᱢᱮᱛᱟᱣ ᱫᱮ ᱛᱟᱦᱮᱸᱫ ᱥᱮ ᱵᱟᱝ? ᱦᱚᱸ, ᱩᱱᱤ? ᱦᱮᱸ᱾ ᱟᱨᱮ, ᱤᱧ ᱦᱚᱛᱮ ᱫᱚ ᱵᱟᱹᱧ ᱢᱮᱱ ᱠᱟᱫᱟ, ᱮᱴᱟᱜ ᱦᱚᱲ ᱦᱚᱛᱮ ᱛᱮᱜᱮᱧ ᱯᱷᱳᱱ ᱠᱟᱛᱮ ᱤᱧ ᱜᱟᱞᱢᱟᱨᱟᱣ ᱦᱚᱪᱚ ᱟᱠᱟᱫ ᱠᱚᱣᱟ᱾ ᱦᱤᱡᱩᱜ ᱟᱭ ᱥᱮ ᱵᱟᱭ ᱦᱤᱡᱩᱜᱼᱟ? ᱤᱧ ᱫᱚ ᱚᱱᱟ ᱞᱟᱹᱜᱤᱫ ᱠᱩᱲᱤ ᱠᱚᱣᱟᱜ ᱠᱟᱛᱷᱟ ᱫᱚ ᱵᱤᱥᱣᱟᱥ ᱵᱟᱹᱧ ᱵᱤᱥᱣᱟᱥᱚᱜᱼᱟ᱾ ᱟᱢ ᱢᱮᱛᱟᱭ ᱢᱮ, ᱴᱟᱭᱤᱢ ᱨᱮᱜᱮ ᱵᱟᱭ ᱦᱤᱡᱩᱜᱼᱟ᱾ ᱟᱨ ᱱᱩᱭ ᱫᱚᱭ ᱢᱮᱛᱟᱣ ᱫᱤᱧ ᱠᱟᱱᱟ ᱵᱚᱞᱮ, ᱤᱧ ᱞᱟᱹᱭᱟ ᱵᱟᱹᱧ ᱨᱚᱲ ᱫᱟᱲᱮᱭᱟᱜᱼᱟ, ᱟᱢ ᱫᱚᱢ ᱠᱟᱹᱴᱤᱡ ᱜᱮᱭᱟ ᱠᱟᱱᱟ, ᱟᱢ ᱜᱮ ᱞᱟᱦᱟᱜ ᱢᱮ, ᱟᱢ ᱜᱮ ᱢᱮᱛᱟᱭ ᱢᱮ᱾ ᱚᱱᱟᱛᱮᱧ ᱯᱟᱸᱡᱟ ᱟᱹᱜᱩ ᱟᱠᱟᱫᱮᱭᱟ᱾ ᱟᱪᱪᱷᱟ, ᱧᱮᱞ ᱟᱹᱜᱩᱭᱮᱢ, ᱯᱟᱥᱮ ᱰᱟᱦᱟᱨ ᱨᱮ ᱢᱮᱱᱟᱭ, ᱯᱟᱥᱮ ᱩᱥᱟᱹᱫ ᱟᱠᱟᱱ᱾ ᱪᱟᱞᱟᱣ ᱦᱤᱡᱩᱜ ᱟᱹᱧ᱾ ᱮᱠᱫᱚᱢ ᱪᱟᱞᱟᱜ ᱢᱮ᱾ ᱟᱢ ᱟᱞᱚᱢ ᱟᱨ ᱞᱟᱹᱭᱟᱭ ᱢᱮ, ᱤᱧ ᱫᱟᱫᱟᱭ ᱠᱷᱚᱡ ᱠᱟᱜ ᱢᱮᱭᱟ᱾ ᱴᱷᱤᱠ ᱜᱮᱭᱟ᱾ ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ? ᱦᱚᱨ ᱦᱚᱨ ᱛᱮᱧ ᱪᱟᱞᱟᱜ ᱠᱟᱱ ᱛᱟᱦᱮᱸᱜᱼᱟ᱾ ᱮᱠ ᱠᱟᱞᱤᱭᱟ ᱩᱱᱤ ᱢᱟᱢ ᱦᱤᱡᱩᱜ ᱠᱟᱱ ᱭᱟ᱾ ᱴᱟᱯ ᱴᱤᱯ ᱴᱟᱯ ᱴᱤᱯ ᱮᱢ ᱦᱤᱡᱩᱜ ᱱᱟᱹᱰᱤᱜ ᱠᱟᱱ᱾ ᱢᱟᱨ ᱵᱚᱛᱚᱨ ᱛᱮ ᱤᱧ ᱫᱚᱧ ᱫᱟᱹᱲ ᱨᱩᱣᱟᱹᱲ ᱠᱮᱫᱟ ᱟᱨᱤᱧ ᱢᱮᱱᱫᱟ, ᱦᱟᱯᱮᱧ ᱞᱟᱹᱭᱟᱭ ᱞᱮᱜᱮ᱾ ᱛᱚᱵᱮ ᱢᱟ ᱦᱤᱡᱩᱜ ᱜᱮᱭᱟ, ᱤᱧᱟᱹᱜ ᱠᱟᱛᱷᱟ ᱫᱚ ᱵᱟᱭ ᱤᱱᱠᱟᱨᱟ, ᱵᱟᱭ ᱜᱤᱰᱤᱭᱟ᱾ ᱥᱟᱹᱨᱤ ᱥᱟᱹᱨᱤ ᱦᱤᱡᱩᱜ ᱟᱭ᱾ ᱥᱟᱹᱨᱤᱱᱟᱜ᱾ ᱱᱚᱰᱮ ᱞᱟᱝ ᱯᱨᱮᱠᱴᱤᱥᱟ ᱥᱮᱨᱮᱧ ᱛᱮ᱾ ᱦᱮᱸ᱾ ᱢᱟᱱᱮ ᱩᱱᱤ ᱪᱮᱫ ᱞᱮᱠᱟᱛᱮᱢ ᱯᱚᱴᱟᱣᱮᱭᱟ ᱟᱨ ᱪᱮᱫ ᱞᱮᱠᱟ ᱛᱮᱞᱟᱝ ᱟᱹᱥᱩᱞᱮᱭᱟ᱾